ᱟᱡᱟᱜ ᱢᱤᱫᱴᱟᱝ ᱵᱷᱮᱱᱛᱟ ᱠᱟᱛᱷᱟ ᱞᱟᱹᱭ ᱞᱮᱠᱷᱟᱱ ᱜᱮ ᱫᱚᱨᱥᱚᱠ ᱠᱚᱣᱟᱜ ᱞᱟᱸᱫᱟ ᱞᱟᱸᱫᱟ ᱛᱮ ᱞᱟᱡ ᱦᱟᱹᱥᱩ ᱧᱟᱢᱮᱫ ᱠᱚ ᱛᱟᱦᱮᱱᱟ᱾ ᱵᱤᱠᱨᱚᱢ ᱢᱟᱨᱟᱱᱰᱤ ᱟᱨ ᱵᱟᱝ ᱴᱷᱚᱯᱚᱝ ᱴᱩᱰᱩᱣᱟᱜ ᱧᱩᱛᱩᱢ ᱟᱸᱡᱚᱢ ᱞᱮᱠᱷᱟᱱ ᱜᱮ ᱫᱚᱨᱥᱚᱠ ᱠᱚᱣᱟᱜ ᱡᱟᱢᱮᱞᱟᱭ ᱦᱚᱸ ᱧᱮᱞ ᱧᱟᱢ ᱟᱠᱟᱱ ᱛᱟᱦᱮᱱᱟ᱾ ᱢᱮᱱᱠᱷᱟᱱ ᱟᱨ ᱵᱤᱠᱨᱚᱢ ᱢᱟᱨᱰᱤᱭᱟᱜ ᱱᱚᱣᱟ ᱢᱩᱞᱩᱡ ᱞᱟᱸᱫᱟ ᱥᱮ ᱦᱚᱲ ᱞᱟᱸᱫᱟ ᱦᱚᱪᱚ ᱞᱟᱹᱜᱤᱫ ᱡᱟᱦᱟᱸᱭ ᱠᱩᱨᱩᱢᱩᱴᱩᱭᱮᱫ ᱠᱟᱱ ᱛᱟᱦᱮᱱᱟ, ᱚᱱᱟ ᱟᱨ ᱵᱟᱝ ᱧᱮᱞ ᱧᱟᱢᱚᱜᱼᱟ᱾ ᱪᱮᱫᱟᱜ ᱥᱮ ᱵᱤᱠᱨᱚᱢ ᱢᱟᱨᱰᱤ ᱫᱚ ᱡᱟᱭᱡᱩᱜᱽ ᱞᱟᱹᱜᱤᱫ ᱛᱮ ᱱᱚᱣᱟ ᱫᱷᱟᱹᱨᱛᱤ ᱯᱩᱨᱤ ᱠᱷᱚᱱ ᱦᱟᱱᱟ ᱯᱩᱨᱤᱭᱮᱱᱟᱭ᱾ ᱵᱤᱠᱨᱚᱢ ᱢᱟᱨᱰᱤᱭᱟᱜ ᱵᱚᱸᱜᱟ ᱛᱟᱞᱟ ᱠᱷᱚᱵᱚᱨ ᱧᱟᱢ ᱥᱟᱶ ᱛᱮᱜᱮ ᱟᱠᱚ ᱜᱷᱟᱨᱚᱸᱡᱽ ᱨᱮᱱ ᱚᱲᱟᱜ ᱦᱚᱲ ᱪᱮᱛᱟᱱ ᱨᱮ ᱪᱮᱴᱮᱨ ᱧᱩᱨ ᱠᱟᱜ ᱠᱚᱣᱟ᱾ ᱱᱚᱣᱟ ᱠᱷᱚᱵᱚᱨ ᱯᱟᱥᱱᱟᱣ ᱥᱟᱶ ᱛᱮᱜᱮ ᱥᱟᱱᱛᱷᱟᱞᱤ ᱯᱷᱤᱞᱢ ᱤᱱᱰᱟᱥᱴᱨᱤ ᱨᱮ ᱫᱩᱠ ᱨᱮᱭᱟᱜ ᱵᱷᱟᱨᱰᱩ ᱜᱩᱨᱞᱟᱹᱜ ᱠᱟᱱᱟ᱾ ᱵᱤᱠᱨᱚᱢ ᱢᱟᱨᱰᱤ ᱵᱚᱸᱜᱟ ᱛᱟᱞᱟᱭᱮᱱᱟ, ᱱᱚᱣᱟ ᱫᱚᱨᱥᱚᱠ ᱠᱚ ᱞᱟᱹᱜᱤᱫ ᱛᱮ ᱮᱠᱟᱞ ᱟᱹᱰᱤ ᱢᱟᱨᱟᱝ ᱫᱩᱠᱷᱟᱹᱞ ᱵᱮᱲᱟ ᱠᱟᱱᱟ᱾ ᱵᱤᱠᱨᱚᱢ ᱢᱟᱨᱰᱤ ᱫᱩᱠ ᱨᱮ ᱛᱟᱦᱮᱸ ᱠᱟᱛᱮ ᱦᱚᱸ ᱟᱡ ᱦᱚᱲᱮ ᱨᱟᱹᱥᱠᱟᱹ ᱦᱚᱪᱚ ᱟᱠᱟᱫ ᱠᱚᱣᱟᱭ᱾ ᱢᱤᱫ ᱠᱟᱛᱷᱟ ᱛᱮ ᱢᱮᱱ ᱞᱮᱠᱷᱟᱱ, ᱵᱤᱠᱨᱚᱢ ᱢᱟᱨᱰᱤ ᱫᱚ ᱫᱚᱨᱥᱚᱠ ᱠᱚᱣᱟᱜ ᱦᱨᱤᱫᱚᱭ ᱨᱮ ᱢᱤᱫᱴᱟᱝ ᱴᱷᱟᱶ ᱮ ᱛᱮᱭᱟᱨ ᱞᱮᱫᱼᱟ, ᱡᱟᱦᱟᱸ ᱴᱷᱟᱶ ᱫᱚ ᱯᱟᱞᱮ ᱠᱷᱟᱱ ᱜᱮ ᱡᱟᱦᱟᱸ ᱛᱤᱥ ᱡᱟᱦᱟᱸᱭ ᱠᱚᱢᱮᱰᱤᱭᱟᱱ ᱦᱟᱛᱟᱣ ᱫᱟᱲᱮᱭᱟᱜᱼᱟ ᱠᱚ᱾ ᱥᱟᱱᱛᱷᱟᱞᱤ ᱯᱷᱤᱞᱢ ᱤᱱᱰᱟᱥᱴᱨᱤ ᱨᱮ ᱪᱚᱨᱚᱠ ᱪᱤᱠᱟᱹᱲ ᱯᱷᱤᱞᱢ ᱠᱷᱚᱱᱟᱜ ᱟᱡᱟᱜ ᱠᱮᱨᱤᱭᱟᱨ ᱮᱛᱚᱦᱚᱵ ᱞᱮᱫᱼᱟᱭ ᱵᱤᱠᱨᱚᱢ ᱢᱟᱨᱟᱱᱰᱤ᱾ ᱪᱚᱨᱚᱠ ᱪᱤᱠᱟᱹᱲ ᱨᱮ ᱩᱱᱤᱭᱟᱜ ᱧᱩᱛᱩᱢ ᱛᱟᱦᱮᱸ ᱠᱟᱱ ᱛᱟᱭᱟ ᱴᱷᱚᱯᱚᱝ ᱴᱩᱰᱩ᱾ ᱟᱨ ᱴᱷᱚᱯᱚᱝ ᱴᱩᱰᱩᱣᱟᱜ ᱡᱟᱦᱟᱸ ᱮᱠᱴᱤᱝ ᱛᱟᱦᱮᱸ ᱠᱟᱱ ᱛᱟᱭᱟ, ᱚᱱᱟ ᱮᱠᱴᱤᱝ ᱠᱷᱚᱱᱟᱜ ᱫᱚᱨᱥᱚᱠ ᱠᱚᱣᱟᱜ ᱢᱚᱱᱮ ᱱᱚᱝᱠᱟᱭ ᱢᱩᱦᱤᱛ ᱠᱮᱫ ᱛᱟᱠᱚᱣᱟᱭ, ᱡᱟᱦᱟᱸ ᱠᱷᱚᱱᱟᱜ ᱴᱷᱚᱯᱚᱝ ᱴᱩᱰᱩ ᱧᱩᱛᱩᱢ ᱛᱮᱜᱮ ᱩᱲᱤᱥᱥᱟ, ᱵᱟᱝᱜᱟᱞ, ᱡᱷᱟᱲᱠᱷᱚᱸᱰ, ᱵᱤᱦᱟᱨ ᱨᱮ ᱜᱟᱵᱟᱱ ᱮᱱ ᱛᱟᱭᱟ᱾ ᱴᱷᱚᱯᱚᱝ ᱴᱩᱰᱩ ᱡᱟᱦᱟᱸ ᱨᱮᱜᱮ ᱪᱟᱞᱟᱜ ᱠᱟᱱ ᱛᱟᱦᱮᱱᱟᱭ, ᱚᱸᱰᱮ ᱜᱮ ᱦᱚᱲ ᱠᱚᱣᱟᱜ ᱡᱟᱢᱮᱞᱟᱭ ᱧᱮᱞ ᱧᱟᱢᱚᱜ ᱠᱟᱱ ᱛᱟᱦᱮᱱᱟ᱾ ᱴᱷᱚᱯᱚᱝ ᱴᱩᱰᱩ ᱱᱤᱛ ᱦᱟᱹᱵᱤᱡ ᱛᱮ ᱟᱹᱰᱤ ᱜᱟᱱ ᱥᱟᱱᱛᱷᱟᱞᱤ ᱯᱷᱤᱞᱢ ᱥᱟᱶᱛᱮ ᱥᱚᱨᱴ ᱯᱷᱤᱞᱢ ᱨᱮ ᱠᱟᱹᱢᱤ ᱟᱠᱟᱫᱟᱭ᱾ ᱡᱟᱦᱟᱸ ᱨᱮᱜᱮ ᱩᱱᱤᱭᱟᱜ ᱵᱷᱤᱰᱤᱭᱳ ᱧᱮᱞ ᱧᱟᱢᱚᱜ ᱛᱟᱦᱮᱱᱟ, ᱚᱱᱟ ᱵᱷᱤᱰᱤᱭᱳ ᱜᱮ ᱟᱹᱰᱤ ᱡᱟᱹᱥᱛᱤ ᱵᱷᱟᱭᱨᱟᱞᱚᱜ ᱛᱟᱦᱮᱱᱟ᱾ ᱪᱮᱫᱟᱜ ᱥᱮ ᱩᱱᱤᱭᱟᱜ ᱡᱟᱦᱟᱸ ᱮᱠᱴᱤᱝ ᱨᱮᱭᱟᱜ ᱡᱟᱦᱟᱸ ᱦᱩᱱᱟᱹᱨ ᱛᱟᱦᱮᱸ ᱠᱟᱱ ᱛᱟᱭᱟ, ᱚᱱᱟ ᱦᱩᱱᱟᱹᱨ ᱛᱮ ᱟᱹᱰᱤ ᱜᱟᱱ ᱦᱚᱲ ᱨᱟᱹᱥᱠᱟᱹ ᱦᱚᱪᱚ ᱟᱠᱟᱫ ᱠᱚᱣᱟᱭ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱠᱟᱱᱟ ᱡᱮ ᱛᱤᱦᱤᱧ ᱴᱷᱚᱯᱚᱝ ᱴᱩᱰᱩ ᱟᱵᱚ ᱛᱟᱞᱟᱨᱮ ᱵᱟᱹᱱᱩᱭ ᱠᱟᱫᱮᱭᱟ᱾ ᱱᱚᱣᱟ ᱠᱷᱚᱵᱚᱨ ᱧᱟᱢ ᱠᱟᱛᱮ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱟᱹᱰᱤ ᱜᱟᱱ ᱮᱠᱴᱚᱨ ᱮᱠᱴᱨᱮᱥ ᱟᱠᱚ ᱫᱩᱠ ᱠᱚ ᱥᱚᱫᱚᱨ ᱟᱠᱟᱫᱟ᱾ ᱮᱠᱴᱚᱨ ᱞᱚᱠᱷᱚᱱ ᱥᱚᱨᱮᱱ ᱪᱮᱫ ᱮ ᱢᱮᱱ ᱠᱟᱜᱼᱟᱭ, ᱟᱸᱡᱚᱢ ᱠᱟᱜ ᱞᱮᱜᱮ ᱵᱚᱱ᱾ ᱡᱚᱢ ᱧᱩ ᱵᱟᱹᱜᱤ ᱢᱤᱫ ᱦᱟᱴ ᱠᱷᱚᱱ ᱦᱚᱸ ᱰᱷᱮᱨ ᱦᱩᱭᱱᱟ᱾ ᱛᱚ ᱱᱤᱭᱟᱹ ᱵᱷᱤᱰᱤᱭᱳ ᱢᱟᱫᱽᱫᱷᱚᱢ ᱛᱮ ᱫᱤᱥᱚᱢ ᱦᱚᱲᱤᱧ ᱵᱟᱰᱟᱭ ᱦᱚᱪᱚᱭᱮᱫ ᱵᱚᱱᱟ ᱡᱮ ᱱᱚᱣᱟ ᱫᱩᱠ ᱚᱠᱛᱚ ᱨᱮ ᱟᱠᱚ ᱚᱲᱟᱜ ᱨᱮᱱ ᱦᱚᱲ ᱡᱟᱦᱟᱸ ᱜᱮ ᱢᱮᱱᱟᱜ ᱠᱚᱣᱟ, ᱦᱤᱞᱤ ᱦᱩᱭᱱᱟᱭ ᱥᱮ ᱟᱡ ᱠᱷᱚᱱ ᱠᱟᱹᱴᱤᱡ ᱵᱟᱹᱵᱩ, ᱡᱟᱦᱟᱸᱭ ᱜᱮ, ᱥᱟᱱᱟᱢ ᱦᱚᱲ ᱪᱟᱸᱫᱚ ᱵᱚᱸᱜᱟ ᱫᱤᱞ ᱫᱟᱲᱮ ᱮᱢᱟ ᱠᱚᱢᱟᱭ᱾ ᱱᱚᱣᱟ ᱫᱩᱠ ᱚᱠᱛᱚ ᱨᱮ ᱟᱠᱚ ᱟᱠᱚᱣᱟᱜ ᱢᱚᱱᱮ ᱠᱚ ᱫᱷᱤᱨᱤ ᱠᱮᱴᱮᱡ ᱫᱟᱲᱮᱭᱟᱜ ᱢᱟ᱾ ᱟᱨ ᱥᱟᱶᱛᱮ ᱱᱤᱭᱟᱹᱧ ᱢᱮᱱ ᱦᱚᱪᱚᱭᱟ ᱡᱮ ᱟᱨᱴᱤᱥᱴ ᱫᱚ ᱱᱚᱣᱟ ᱫᱩᱱᱤᱭᱟᱹ ᱨᱮᱠᱚ ᱛᱟᱦᱮᱱ ᱟᱨ ᱵᱟᱠᱚ ᱛᱟᱦᱮᱱ, ᱟᱠᱚᱣᱟᱜ ᱮᱱᱮᱢ ᱫᱚ ᱪᱤᱨᱚᱫᱤᱱ ᱩᱭᱦᱟᱹᱨ ᱛᱟᱦᱮᱱᱟ᱾ ᱥᱟᱹᱨᱤᱜᱮ ᱴᱷᱚᱯᱚᱝ ᱴᱩᱰᱩ ᱞᱮᱠᱟᱱ ᱮᱠᱴᱚᱨ ᱥᱮ ᱠᱚᱢᱮᱰᱤᱭᱟᱱ ᱥᱟᱱᱛᱟᱞᱤ ᱯᱷᱤᱞᱢ ᱤᱱᱰᱟᱥᱴᱨᱤ ᱨᱮ ᱡᱟᱦᱟᱸ ᱴᱷᱟᱶ ᱮ ᱛᱮᱭᱟᱨ ᱠᱟᱫ ᱛᱟᱦᱮᱱᱟᱭ, ᱚᱱᱟ ᱴᱷᱟᱶ ᱯᱟᱞᱮ ᱠᱷᱟᱱ ᱚᱠᱚᱭ ᱜᱮ ᱦᱟᱢᱮᱴ ᱫᱟᱲᱮᱭᱟᱜᱼᱟᱭ᱾ ᱪᱮᱫᱟᱜ ᱥᱮ ᱩᱱᱤᱭᱟᱜ ᱡᱟᱦᱟᱸ ᱠᱩᱨᱩᱢᱩᱴᱩ ᱛᱟᱦᱮᱸ ᱠᱟᱱ ᱛᱟᱭᱟ ᱥᱮ ᱩᱱᱤᱭᱟᱜ ᱡᱟᱦᱟᱸ ᱦᱩᱱᱟᱹᱨ ᱛᱟᱦᱮᱸ ᱠᱟᱱ ᱛᱟᱭᱟ, ᱢᱮᱱ ᱜᱟᱱᱚᱜᱼᱟ ᱡᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱡᱚᱱᱤ ᱞᱤᱵᱷᱟᱨ ᱞᱮᱠᱟᱱ ᱩᱱᱤᱭᱟᱜ ᱩᱯᱨᱩᱢ ᱦᱟᱢᱮᱴ ᱞᱮᱫᱟᱭ᱾ ᱟᱵᱚᱨᱮᱱ ᱴᱷᱚᱯᱚᱝ ᱫᱟᱫᱟ ᱫᱚ ᱱᱚᱣᱟ ᱫᱷᱩᱲᱤ ᱫᱷᱟᱹᱨᱛᱤ ᱠᱷᱚᱱ ᱫᱚ ᱟᱵᱚᱭ ᱵᱟᱹᱜᱤᱭᱟᱜ ᱵᱚᱱᱟ᱾ ᱢᱤᱫᱴᱟᱝ ᱥᱩᱯᱟᱨ ᱥᱴᱟᱨ ᱮ ᱛᱟᱦᱮᱸ ᱠᱟᱱᱟ, ᱟᱨ ᱥᱩᱯᱟᱨ ᱥᱴᱟᱨ ᱞᱮᱠᱟᱜᱮ ᱥᱴᱟᱨ ᱵᱮᱱᱟᱣ ᱠᱟᱛᱮ ᱟᱵᱚᱭ ᱵᱟᱹᱜᱤᱭᱟᱜ ᱵᱚᱱᱟ᱾ ᱱᱚᱣᱟ ᱠᱷᱚᱵᱚᱨ ᱟᱸᱡᱚᱢ ᱠᱟᱛᱮ ᱥᱟᱹᱨᱤᱜᱮ ᱢᱚᱱᱮ ᱟᱹᱰᱤᱜᱮ ᱵᱷᱟᱵᱽᱱᱟᱭᱮᱱᱟ᱾ ᱟᱯᱮ ᱫᱤᱥᱚᱢ ᱨᱮᱱ ᱦᱚᱲ ᱦᱚᱸ ᱟᱭᱢᱟ ᱥᱟᱨᱦᱟᱣ, ᱡᱟᱦᱟᱸᱭ ᱫᱚ ᱟᱯᱮ ᱢᱩᱪᱟᱹᱫ ᱦᱟᱹᱵᱤᱡ ᱩᱱᱤ ᱯᱮ ᱜᱚᱲᱚ ᱟᱫᱮᱭᱟ, ᱩᱱᱤ ᱫᱩᱞᱟᱹᱲ ᱯᱮ ᱮᱢᱟᱣᱟᱫᱮᱭᱟ, ᱟᱥᱤᱨᱵᱟᱫᱽ ᱯᱮ ᱮᱢᱟᱣᱟᱫᱮᱭᱟ, ᱚᱱᱟ ᱞᱟᱹᱜᱤᱫ ᱟᱭᱢᱟ ᱥᱟᱨᱦᱟᱣ᱾ ᱡᱟ ᱦᱩᱭᱩᱜ ᱛᱟᱦᱮᱸ ᱠᱟᱱᱟ, ᱚᱱᱟ ᱢᱟ ᱦᱩᱭᱱᱟ᱾ ᱱᱚᱣᱟ ᱫᱩᱱᱤᱭᱟᱹ ᱠᱷᱚᱱ ᱢᱟ ᱢᱤᱫ ᱫᱤᱱ ᱡᱚᱛᱚ ᱦᱚᱲ ᱪᱟᱞᱟᱜ ᱜᱮ ᱦᱩᱭᱩᱜᱼᱟ᱾ ᱮᱠᱟᱞ ᱜᱮ, ᱡᱟᱦᱟᱸ ᱛᱤᱱᱟᱹᱜ ᱜᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱮᱠᱴᱚᱨ ᱮᱠᱴᱨᱮᱥ ᱢᱮᱱᱟᱜ ᱠᱟᱜ ᱠᱚᱣᱟ, ᱩᱱᱠᱩ ᱟᱠᱚᱣᱟᱜ ᱡᱤᱭᱚᱱ ᱥᱮ ᱦᱚᱲ ᱨᱟᱹᱥᱠᱟᱹ ᱦᱚᱪᱚ ᱞᱟᱹᱜᱤᱫ ᱛᱮ ᱱᱟᱯᱟᱭ ᱥᱮᱫ ᱛᱮᱠᱚ ᱠᱩᱨᱩᱢᱩᱴᱩ ᱟᱹᱜᱩ ᱟᱠᱟᱫ᱾ ᱢᱮᱱᱠᱷᱟᱱ ᱩᱱᱠᱩ ᱜᱚᱲᱚ ᱨᱮ ᱥᱚᱨᱠᱟᱨ ᱛᱤᱸᱜᱩ ᱠᱮᱴᱮᱡ ᱱᱤᱛ ᱦᱟᱹᱵᱤᱡ ᱛᱮ ᱵᱟᱝ ᱠᱚ ᱧᱮᱞ ᱟᱠᱟᱱᱟ᱾ ᱫᱩᱠ ᱨᱮᱭᱟᱜ ᱠᱟᱛᱷᱟ ᱠᱷᱟᱹᱞᱤ ᱱᱤᱭᱟᱹ ᱜᱮ ᱡᱮ ᱟᱹᱰᱤᱜᱟᱱ ᱟᱭᱢᱟ ᱟᱨᱴᱤᱥᱴ, ᱟᱹᱰᱤᱜᱟᱱ ᱦᱚᱲ ᱴᱩᱭᱴᱟᱨ ᱢᱟᱫᱽᱫᱷᱚᱢ ᱛᱮ ᱟᱵᱚ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱵᱟᱲᱟᱭ ᱦᱚᱪᱚ ᱦᱩᱭ ᱞᱮᱱᱟ ᱛᱟᱦᱮᱸᱫ ᱡᱮ ᱟᱵᱚ ᱥᱟᱱᱛᱟᱲ ᱡᱚᱜᱚᱛ ᱨᱮᱱ ᱢᱤᱫ ᱧᱩᱛᱩᱢᱟᱱ ᱟᱨᱴᱤᱥᱴ ᱱᱚᱝᱠᱟᱱ ᱢᱩᱦᱤᱢ ᱨᱮ ᱧᱩᱨ ᱟᱠᱟᱱᱟᱭ, ᱟᱫᱚ ᱟᱢᱟᱜ ᱜᱚᱲᱚ ᱦᱩᱱᱟᱹᱝ ᱫᱚᱨᱠᱟᱨᱚᱜ ᱠᱟᱱᱟ᱾ ᱢᱮᱱᱠᱷᱟᱱ ᱟᱡᱟᱜ ᱚᱲᱟᱜ ᱥᱩᱨ ᱨᱮᱱᱟᱜ ᱦᱚᱥᱯᱤᱴᱟᱞ ᱨᱮ ᱛᱟᱦᱮᱸ ᱠᱟᱱᱟᱭ 12 ᱠᱷᱚᱱ 15 ᱫᱤᱱ᱾ ᱢᱤᱫ ᱫᱤᱱ ᱠᱟᱛᱮᱫ ᱦᱚᱸ ᱱᱟ ᱧᱮᱧᱮᱞᱮ ᱪᱟᱞᱟᱣ ᱞᱮᱱᱟ, ᱱᱟ ᱡᱟᱦᱟᱸ ᱞᱮᱠᱟᱛᱮ ᱥᱚᱨᱠᱟᱨ ᱯᱟᱥᱴᱟ ᱥᱮᱱ ᱠᱷᱚᱱ ᱡᱟᱦᱟᱸ ᱞᱮᱠᱟᱱᱟᱜ ᱜᱚᱲᱚ ᱥᱚᱯᱚᱦᱚᱫ ᱦᱚᱸ ᱵᱟᱭ ᱪᱟᱞ ᱞᱮᱫᱟ᱾ ᱵᱟᱹᱠᱤ ᱡᱮᱛᱮ ᱦᱚᱲ ᱞᱟᱹᱜᱤᱫ ᱛᱮ ᱜᱚᱲᱚ ᱥᱚᱯᱚᱦᱚᱫ ᱦᱩᱭᱩᱜ ᱠᱟᱱᱟ, ᱢᱮᱱᱠᱷᱟᱱ ᱛᱮᱦᱮᱧ ᱠᱟᱨ ᱫᱤᱱ ᱨᱮ ᱡᱟᱦᱟᱸ ᱟᱵᱚ ᱵᱚᱱ ᱢᱮᱱᱟ ᱛᱟᱦᱮᱸᱫ ᱡᱮ ᱥᱟᱱᱛᱟᱲ ᱨᱤᱱᱤᱡ ᱢᱩᱠᱷᱭᱚᱢᱚᱱᱛᱨᱤ ᱦᱩᱭᱩᱜ ᱫᱚᱨᱠᱟᱨ, ᱢᱮᱱᱠᱷᱟᱱ ᱩᱱᱤ ᱢᱩᱠᱷᱭᱚᱢᱚᱱᱛᱨᱤ ᱜᱮ ᱛᱮᱦᱮᱧ ᱥᱟᱱᱛᱟᱲ ᱦᱚᱯᱚᱱ ᱫᱚ ᱵᱟᱭ ᱧᱮᱞᱮᱫ ᱵᱚᱱᱟ᱾ ᱡᱟᱦᱟᱸ ᱞᱮᱠᱟ ᱜᱮ ᱟᱡ ᱨᱟᱡᱽᱟᱹᱨᱤ ᱨᱮ ᱦᱮᱡ ᱮᱱᱟ, ᱚᱱᱠᱟ ᱜᱮ ᱱᱚᱰᱮ ᱠᱷᱚᱱ ᱚᱞᱪᱤᱠᱤ ᱚᱞ ᱯᱟᱲᱦᱟᱣ ᱮ ᱵᱚᱱᱫᱚ ᱦᱚᱪᱚ ᱠᱮᱜᱼᱟ᱾ ᱥᱟᱱᱛᱟᱲ ᱠᱚ ᱡᱟᱦᱟᱸ ᱛᱤᱱᱟᱹᱜ ᱜᱮ ᱯᱷᱤᱞᱢ ᱰᱮᱵᱷᱞᱚᱯᱢᱮᱱᱴ ᱠᱚᱨᱯᱳᱨᱮᱥᱚᱱ ᱯᱟᱥᱴᱟ ᱥᱮᱱ ᱠᱷᱚᱱ ᱡᱟᱦᱟᱸ ᱜᱚᱲᱚ ᱥᱚᱦᱚᱫ ᱠᱚ ᱧᱟᱢᱮᱜᱼᱟ, ᱚᱱᱟ ᱰᱤᱯᱟᱨᱴᱢᱮᱱᱴ ᱦᱚᱸᱭ ᱵᱚᱱᱫᱚ ᱦᱚᱪᱚ ᱠᱮᱜᱼᱟ᱾ ᱟᱹᱲᱤᱥ ᱫᱚ ᱛᱟᱞᱮ ᱟᱞᱮᱭᱟᱜ ᱛᱮᱦᱮᱧ, ᱟᱞᱮ ᱥᱟᱱᱟᱢ ᱟᱨᱴᱤᱥᱴ ᱠᱚ ᱟᱹᱲᱤᱥ ᱱᱚᱣᱟ ᱠᱟᱱᱟ ᱡᱮ ᱪᱮᱫᱟᱜ, ᱪᱮᱫ ᱞᱟᱹᱜᱤᱫ ᱛᱮ ᱥᱟᱱᱛᱟᱲ ᱨᱤᱱ ᱟᱨᱴᱤᱥᱴ ᱥᱮ ᱥᱟᱱᱛᱟᱲ ᱡᱟᱦᱟᱸᱭ ᱠᱚᱜᱮ ᱞᱟᱦᱟᱱᱛᱤ ᱦᱚᱨ ᱠᱚ ᱪᱟᱞᱟᱜ ᱠᱟᱱᱟ, ᱩᱱᱠᱩᱣᱟᱜ ᱜᱚᱲᱚ ᱥᱚᱨᱠᱟᱨ ᱯᱟᱥᱴᱟ ᱥᱮᱱ ᱠᱷᱚᱱ ᱪᱮᱫᱟᱜ ᱵᱟᱭ ᱧᱟᱢᱚᱜ ᱠᱟᱱᱟ? ᱵᱤᱠᱨᱚᱢ ᱢᱟᱨᱰᱤᱭᱟᱜ ᱦᱚᱲᱢᱚ ᱵᱟᱹᱲᱤᱡ ᱞᱮᱱ ᱛᱟᱭᱟ᱾ ᱤᱱᱟᱹ ᱛᱟᱭᱚᱢ ᱩᱱᱤ ᱨᱟᱸᱪᱤ ᱨᱮᱭᱟᱜ ᱥᱮᱢᱯᱷᱳᱨᱰ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱵᱷᱚᱨᱛᱤ ᱛᱟᱭᱚᱢ ᱥᱳᱥᱟᱞ ᱢᱤᱰᱤᱭᱟ ᱛᱟᱞᱟᱛᱮ ᱵᱤᱠᱨᱚᱢ ᱢᱟᱨᱟᱱᱰᱤ ᱫᱤᱥᱚᱢ ᱦᱚᱲ ᱴᱷᱮᱱ ᱜᱚᱲᱚᱭ ᱠᱷᱚᱡ ᱠᱟᱱ ᱛᱟᱦᱮᱱᱟ, ᱡᱟᱛᱮ ᱫᱤᱥᱚᱢ ᱨᱮᱱ ᱦᱚᱲ ᱩᱱᱤ ᱠᱟᱹᱣᱰᱤ ᱜᱚᱲᱚ ᱥᱚᱯᱚᱦᱚᱫ ᱠᱚ ᱮᱢᱟᱭ ᱢᱟ ᱟᱨ ᱱᱚᱣᱟ ᱡᱟᱦᱟᱸ ᱟᱡᱟᱨ ᱛᱮ ᱟᱡ ᱮ ᱥᱤᱵᱟᱹᱲ ᱦᱚᱪᱚ ᱠᱟᱱ ᱛᱟᱦᱮᱱᱟᱭ, ᱚᱱᱟ ᱠᱷᱚᱱ ᱟᱡ ᱱᱟᱯᱟᱭ ᱥᱟᱺᱦᱤᱡ ᱛᱮ ᱵᱮᱥ ᱨᱩᱣᱟᱹᱲᱚᱜ ᱢᱟᱭ ᱟᱨ ᱫᱚᱦᱲᱟ ᱫᱷᱟᱣ ᱛᱮ ᱤᱱᱰᱟᱥᱴᱨᱤ ᱨᱮᱱ ᱦᱚᱲ ᱠᱚ ᱨᱟᱹᱥᱠᱟᱹ ᱦᱚᱪᱚ ᱠᱚ ᱢᱟᱭ᱾ ᱢᱮᱱᱠᱷᱟᱱ ᱡᱟᱦᱟᱸ ᱟᱥ ᱫᱚᱨᱥᱚᱠ ᱠᱚ ᱫᱚᱦᱚ ᱞᱮᱜᱼᱟ ᱥᱮ ᱡᱟᱦᱟᱸ ᱞᱮᱠᱟᱱᱟᱜ ᱠᱩᱨᱩᱢᱩᱴᱩ ᱫᱚᱨᱥᱚᱠ ᱠᱚ ᱠᱚᱨᱟᱣ ᱞᱮᱜᱼᱟ ᱩᱱᱤ ᱜᱚᱲᱚ ᱮᱢ ᱞᱟᱹᱜᱤᱫ ᱛᱮ, ᱚᱱᱟ ᱥᱮᱱ ᱠᱷᱚᱱ ᱫᱚ ᱚᱠᱟ ᱞᱮᱠᱟᱱᱟᱜ ᱠᱚᱢᱤ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱟᱵᱚ ᱥᱟᱱᱟᱢ ᱦᱚᱲ ᱵᱚᱱ ᱵᱟᱲᱟᱭ ᱜᱮᱭᱟ ᱡᱮ ᱢᱤᱫ ᱫᱤᱱ ᱫᱚ ᱱᱚᱣᱟ ᱫᱷᱟᱹᱨᱛᱤ ᱯᱩᱨᱤ ᱵᱟᱹᱜᱤ ᱠᱟᱛᱮ ᱡᱟᱭᱡᱩᱜᱽ ᱞᱟᱹᱜᱤᱫ ᱛᱮ ᱟᱵᱚ ᱪᱟᱞᱟᱣ ᱦᱩᱭᱩᱜ ᱛᱟᱵᱚᱱᱟ᱾ ᱛᱤᱦᱤᱧ ᱥᱚᱨᱚᱜᱽᱯᱩᱨᱤ ᱨᱮ ᱡᱟᱦᱟᱸ ᱨᱮᱜᱮ ᱵᱤᱠᱨᱚᱢ ᱢᱟᱨᱰᱤ ᱢᱮᱱᱟᱭ ᱠᱟᱫᱮᱭᱟ, ᱡᱟᱛᱮ ᱱᱟᱯᱟᱭ ᱥᱟᱺᱦᱤᱡ ᱛᱮ ᱛᱟᱦᱮᱸ ᱠᱚᱜ ᱢᱟᱭ ᱵᱟᱲᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾